ᱦᱤᱨᱞᱟᱹ ᱢᱟᱨᱟᱝ ᱵᱩᱨᱩ ᱵᱤᱴᱤ? ᱢᱟᱨᱟᱝ ᱵᱩᱨᱩ ᱦᱤᱨᱞᱟᱹ᱾ ᱟᱪᱪᱷᱟ ᱵᱤᱴᱤ, ᱚᱠᱟ ᱠᱷᱚᱱ ᱯᱮ ᱦᱮᱡ ᱟᱠᱟᱱᱟ? ᱥᱟᱹᱨᱤᱭᱟᱹ ᱚᱞ ᱤᱛᱩᱱ ᱟᱥᱲᱟ ᱠᱷᱚᱱ᱾ ᱟᱪᱪᱷᱟ, ᱟᱯᱮ ᱱᱚᱰᱮ ᱪᱮᱫ ᱠᱷᱟᱹᱛᱤᱨ ᱯᱮ ᱦᱮᱡ ᱟᱠᱟᱱᱟ? ᱵᱤᱱᱤᱰ ᱮᱢᱚᱜ ᱠᱷᱟᱹᱛᱤᱨ᱾ ᱪᱮᱫ ᱵᱤᱱᱤᱰ ᱯᱮ ᱮᱢᱮᱜᱼᱟ? ᱚᱞᱪᱤᱠᱤ ᱵᱤᱱᱤᱰ᱾ ᱟᱪᱪᱷᱟ, ᱚᱞᱪᱤᱠᱤ ᱵᱤᱱᱤᱰ ᱯᱮ ᱮᱢᱮᱜᱼᱟ ᱵᱟᱝ? ᱟᱪᱪᱷᱟ, ᱚᱞᱪᱤᱠᱤ ᱫᱚ ᱪᱮᱫᱟᱜ ᱵᱚᱱ ᱯᱟᱲᱦᱟᱜᱼᱟ? ᱪᱮᱫ ᱯᱮ ᱞᱟᱹᱭᱟ, ᱚᱞᱪᱤᱠᱤ ᱪᱮᱫᱟᱜ ᱵᱚᱱ ᱯᱟᱲᱦᱟᱜᱼᱟ? ᱚᱱᱟ ᱫᱚ ᱟᱵᱚᱣᱟᱜ ᱟᱵᱚᱣᱟᱜ ᱡᱟᱱᱟᱢ ᱟᱲᱟᱝ ᱠᱟᱱᱟ, ᱚᱱᱟ ᱞᱟᱹᱜᱤᱫ ᱛᱮ ᱟᱵᱚ ᱵᱚᱱ ᱚᱞᱪᱤᱠᱤ ᱫᱚ ᱟᱵᱚᱣᱟᱜ ᱡᱟᱱᱟᱢ ᱟᱲᱟᱝ ᱠᱟᱱᱟ, ᱚᱞᱪᱤᱠᱤ ᱫᱚ ᱟᱵᱚᱣᱟᱜ ᱠᱟᱱᱟ, ᱟᱵᱚᱣᱟᱜ ᱩᱯᱨᱩᱢ ᱞᱮᱠᱟᱛᱮ᱾ ᱟᱵᱚ ᱡᱩᱫᱤ ᱚᱞ ᱢᱮᱱᱟᱜ ᱛᱟᱵᱚ, ᱨᱚᱲ ᱢᱮᱱᱟᱜ ᱛᱟᱵᱚ, ᱫᱷᱚᱨᱚᱢ ᱢᱮᱱᱟᱜ ᱛᱟᱵᱚ, ᱟᱵᱚ ᱢᱮᱱᱟᱜ ᱵᱚᱱ᱾ ᱚᱱᱟ ᱡᱩᱫᱤ ᱵᱟᱹᱱᱩᱜ ᱠᱷᱟᱱ ᱫᱚ ᱟᱵᱚ ᱵᱟᱵᱚᱱ ᱛᱟᱦᱮᱱᱟ, ᱦᱮᱸ᱾ ᱚᱱᱟ ᱠᱷᱟᱹᱛᱤᱨ ᱛᱮ ᱟᱵᱚ ᱚᱞ ᱫᱚᱵᱚᱱ ᱚᱞᱚᱜᱼᱟ᱾ ᱢᱤᱫᱴᱟᱝ ᱠᱩᱠᱞᱤ ᱟᱯᱮ ᱴᱷᱮᱱᱤᱧ ᱫᱚᱦᱚᱭᱟ, ᱦᱮᱸ, ᱚᱱᱟ ᱠᱩᱠᱞᱤ ᱨᱮᱱᱟᱜ ᱛᱮᱞᱟ ᱠᱟᱹᱡ ᱯᱮ ᱨᱩᱣᱟᱹᱲᱟ᱾ ᱯᱩᱭᱞᱩ ᱠᱩᱠᱞᱤ ᱦᱩᱭᱱᱟ, ᱦᱟᱹᱠᱩ ᱫᱚ ᱪᱮᱫ ᱞᱮᱠᱟ ᱨᱮᱵᱚᱱ ᱜᱚᱡ ᱠᱚᱣᱟ? ᱡᱟᱞᱟᱢ ᱛᱮ᱾ ᱡᱟᱞᱟᱢ ᱛᱮ᱾ ᱟᱨ ᱢᱤᱫᱴᱤᱡ? ᱦᱟᱹᱠᱩ ᱫᱚ ᱟᱨᱮᱡ ᱟᱛᱮ, ᱢᱟᱱᱮ ᱱᱚᱝᱠᱟ ᱰᱚᱰᱷᱟᱜ ᱨᱮ ᱟᱨᱮᱡ ᱟᱛᱮ ᱱᱚᱝᱠᱟ ᱦᱚᱸ ᱜᱚᱡ ᱠᱚᱣᱟ ᱦᱟᱹᱠᱩ᱾ ᱟᱨᱮᱡ ᱟᱛᱮ ᱵᱚᱱ ᱜᱚᱡ ᱠᱚᱣᱟ᱾ ᱢᱤᱫᱴᱤᱡ ᱦᱟᱹᱠᱩ ᱪᱮᱫ ᱞᱮᱠᱟ ᱨᱮᱵᱚᱱ ᱜᱚᱡ ᱠᱚᱣᱟ? ᱡᱟᱞᱟᱢ ᱛᱮ᱾ ᱡᱟᱞᱟᱢ ᱛᱮ᱾ ᱢᱤᱫᱴᱤᱡ ᱦᱟᱹᱠᱩ ᱫᱚ ᱪᱮᱫ ᱞᱮᱠᱟ ᱨᱮᱵᱚᱱ ᱜᱚᱡ ᱠᱚᱣᱟ? ᱡᱟᱞᱟᱢ ᱛᱮ ᱯᱟᱹᱥᱤ ᱠᱚᱜᱼᱟ, ᱵᱟᱠᱷᱟᱱ ᱫᱚ ᱫᱟᱜ ᱠᱚᱨᱮ ᱩᱰᱟᱹᱣ ᱛᱮᱵᱚ ᱜᱚᱡ ᱠᱚᱣᱟ᱾ ᱡᱟᱞᱟᱢ ᱛᱮ ᱯᱟᱹᱥᱤ ᱠᱚ ᱥᱮ ᱵᱚᱱ ᱜᱚᱡ ᱠᱚᱣᱟ? ᱥᱟᱵ ᱠᱟᱛᱮ ᱜᱚᱡ᱾ ᱦᱟᱹᱠᱩ ᱪᱮᱫ ᱞᱮᱠᱟ ᱨᱮᱵᱚᱱ ᱜᱚᱡ ᱠᱚᱣᱟ? ᱟᱪᱪᱷᱟ, ᱢᱤᱫᱴᱟᱝ ᱵᱤᱴᱤᱭᱟᱜ ᱵᱚᱱ ᱦᱟᱛᱟᱣ ᱧᱚᱜ ᱞᱮᱜᱮ᱾ ᱱᱩᱭ ᱵᱤᱴᱤ ᱵᱚᱱ ᱠᱩᱞᱤᱭᱮ ᱞᱮᱜᱮ᱾ ᱵᱤᱴᱤ, ᱦᱮᱸ, ᱦᱟᱹᱠᱩ ᱪᱮᱫ ᱞᱮᱠᱟ ᱨᱮᱵᱚᱱ ᱜᱚᱡ ᱠᱚᱣᱟ? ᱥᱟᱨ, ᱦᱟᱹᱠᱩ ᱫᱚ ᱥᱟᱵ ᱟᱛᱮ ᱱᱚᱝᱠᱟ ᱛᱟᱣᱟᱜ ᱜᱚᱫ ᱠᱟᱠᱚ ᱠᱷᱟᱱ ᱠᱚ ᱜᱚᱡᱚᱜ ᱜᱮᱭᱟ ᱠᱚ᱾ ᱴᱷᱤᱠ ᱜᱮᱭᱟ᱾ ᱵᱚᱦᱚᱜ ᱨᱮ ᱞᱤᱱ ᱛᱟᱦᱮᱸ ᱠᱚ ᱵᱚᱦᱚᱜ ᱨᱮ ᱞᱤᱱ ᱞᱮᱠᱚ ᱠᱷᱟᱱ ᱠᱚ ᱜᱚᱡᱚᱜ ᱜᱮᱭᱟ ᱦᱩᱰᱤᱧ ᱠᱚ ᱫᱚ᱾ ᱢᱤᱫᱴᱤᱡ ᱦᱟᱹᱠᱩ ᱪᱮᱫ ᱞᱮᱠᱟ ᱨᱮᱠᱚ ᱜᱚᱡ, ᱪᱮᱫ ᱞᱮᱠᱟ ᱨᱮᱠᱚ ᱜᱚᱡ ᱠᱚᱣᱟ? ᱱᱚᱝᱠᱟ ᱜᱮ ᱥᱟᱵ ᱟᱛᱮ ᱛᱟᱣᱟᱜ ᱞᱮᱠᱷᱟᱱ ᱜᱮᱠᱚ ᱜᱩᱡᱩᱜᱼᱟ᱾ ᱟᱨ ᱱᱩᱠᱩ ᱵᱟᱹᱴᱤ ᱛᱮᱠᱚ ᱢᱟᱠᱚ ᱢᱮᱱ ᱠᱮᱫ ᱫᱚ ᱡᱟᱞᱟᱢ ᱛᱮᱵᱚᱱ ᱜᱚᱡ ᱠᱚᱣᱟ᱾ ᱦᱟᱹᱠᱩ ᱫᱚ ᱡᱟᱞᱟᱢ ᱛᱮᱫᱚ ᱵᱚᱱ ᱪᱤᱠᱟᱹ ᱠᱚᱣᱟ ᱥᱮ? ᱥᱟᱵ ᱠᱚᱣᱟ᱾ ᱟᱨ ᱵᱟᱹᱬᱥᱤ ᱛᱮᱵᱚᱱ ᱪᱤᱠᱟᱹ ᱠᱚᱣᱟ? ᱥᱟᱵ ᱠᱚᱣᱟ ᱵᱚᱱ᱾ ᱜᱚᱡ ᱡᱚᱦᱚᱜ ᱫᱚ ᱪᱮᱫ ᱞᱮᱠᱟ ᱨᱮᱵᱚᱱ ᱜᱚᱡ ᱠᱚᱣᱟ? ᱛᱤ ᱛᱮ᱾ ᱠᱚᱴᱮᱡ ᱠᱚᱣᱟ ᱵᱚᱱ, ᱛᱟᱣᱟᱜ ᱠᱚᱣᱟ ᱵᱚᱱ, ᱵᱟᱝᱠᱷᱟᱱ ᱵᱚᱱ ᱞᱤᱱ ᱠᱚᱣᱟ ᱵᱚᱱ, ᱦᱮᱸ᱾ ᱦᱟᱹᱠᱩ ᱫᱚ ᱛᱤᱱᱟᱹᱜ ᱜᱟᱱ ᱢᱟᱹᱭ ᱜᱤᱫᱽᱨᱟᱹ ᱪᱚ ᱟᱹᱰᱤ ᱢᱚᱡᱟ ᱜᱮ ᱠᱩᱠᱞᱤ ᱨᱮᱱᱟᱜ ᱛᱮᱞᱟ ᱠᱚ ᱨᱩᱣᱟᱹᱲ ᱠᱮᱜᱼᱟ᱾ ᱛᱚ, ᱱᱚᱣᱟ ᱨᱮᱱᱟᱜ ᱠᱩᱠᱞᱤ ᱛᱟᱦᱮᱸ ᱞᱮᱱᱟ, ᱛᱮᱞᱟ ᱫᱚ ᱦᱩᱭᱩᱜ ᱠᱟᱱᱟ, ᱦᱟᱹᱠᱩ ᱫᱚ ᱛᱟᱣᱟᱜ ᱜᱚᱡ ᱠᱚᱣᱟ ᱵᱚ, ᱞᱤᱱ ᱜᱚᱡ ᱠᱚᱣᱟ ᱵᱚ, ᱠᱩᱴᱟᱹᱢ ᱜᱚᱡ ᱠᱚᱣᱟ ᱵᱚ᱾ ᱟᱨ ᱢᱤᱫᱴᱮᱱ ᱠᱩᱠᱞᱤ, ᱱᱚᱝᱠᱟ ᱚᱠᱚᱭᱟᱜ ᱥᱮᱨᱮᱧ ᱵᱚᱱ ᱟᱸᱡᱚᱢ ᱞᱮᱠᱷᱟᱱ ᱛᱷᱟᱭᱚ ᱥᱟᱱᱟ ᱵᱚᱱᱟ? ᱚᱠᱚᱭ ᱞᱟᱹᱭ ᱠᱮᱜᱼᱟ? ᱱᱚᱛᱮ ᱦᱤᱡᱩᱜ ᱵᱤᱱ, ᱱᱚᱛᱮ ᱦᱮᱡ ᱞᱮᱱ, ᱦᱮᱡ ᱞᱮᱱ ᱵᱤᱱ, ᱦᱮᱡ ᱞᱮᱱ ᱵᱤᱱ᱾ ᱪᱮᱫ ᱵᱚᱱ ᱞᱟᱹᱭ ᱠᱮᱜᱼᱟ? ᱥᱤᱠᱬᱤᱡ ᱟᱨ ᱨᱚ ᱠᱚ ᱵᱚ ᱥᱮᱨᱮᱧ ᱵᱚ ᱟᱸᱡᱚᱢ ᱞᱮᱠᱷᱟᱱ ᱛᱷᱟᱭᱚ ᱜᱮ ᱥᱟᱱᱟᱦᱟ᱾ ᱥᱤᱠᱬᱤᱡ ᱟᱨ ᱨᱚᱣᱟᱜ ᱥᱮᱨᱮᱧ ᱵᱚ ᱟᱸᱡᱚᱢ ᱞᱮᱠᱷᱟᱱ ᱛᱷᱟᱭᱚ ᱥᱟᱱᱟ᱾ ᱵᱤᱴᱤ? ᱥᱤᱠᱬᱤᱡ᱾ ᱥᱤᱠᱬᱤᱡ, ᱥᱤᱠᱬᱤᱡ ᱠᱚ ᱥᱮᱨᱮᱧ ᱜᱮᱭᱟ? ᱵᱟᱝᱜᱮ᱾ ᱟᱫᱚ? ᱜᱮᱜᱮᱨ ᱞᱮᱠᱷᱟᱱ ᱠᱚ᱾ ᱪᱮᱫ ᱞᱮᱠᱟ? ᱥᱤᱠᱬᱤᱡ ᱠᱚᱜᱮ᱾ ᱱᱚᱣᱟ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ᱾ ᱱᱩᱭ ᱵᱟᱹᱵᱩ ᱚᱠᱟᱭ ᱞᱟᱹᱭ ᱠᱮᱫ ᱵᱟᱝᱟ? ᱚᱱᱟᱜᱮ᱾ ᱥᱤᱠᱬᱤᱡ ᱛᱤᱱ ᱡᱚᱠᱷᱚᱱ ᱵᱷᱮᱬᱮ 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 ᱥᱮᱨᱮᱧ ᱞᱮᱠᱟ ᱠᱚ, ᱪᱮᱫ ᱵᱚᱱ ᱪᱤᱠᱟᱹ ᱠᱚᱣᱟ ᱢᱟᱥᱮ? ᱛᱷᱟᱭᱚ ᱠᱚᱣᱟ᱾ ᱚᱱᱟ ᱠᱩᱠᱞᱤ ᱨᱮᱱᱟᱜ ᱛᱮᱞᱟ ᱫᱚ ᱥᱤᱠᱬᱤᱡ ᱛᱟᱦᱮᱸ ᱠᱟᱱᱟ᱾ ᱵᱤᱴᱤ, ᱡᱮ ᱱᱚᱝᱠᱟ ᱚᱠᱚᱭ ᱫᱚ ᱪᱟᱸᱫᱚ ᱨᱮ ᱢᱤᱫ ᱡᱚᱠᱷᱟ ᱵᱚᱱ ᱡᱚᱦᱟᱨᱟᱭᱟ? ᱛᱷᱤᱨ ᱮᱱᱟ ᱯᱮ, ᱛᱷᱤᱨ ᱮᱱᱟ ᱯᱮ᱾ ᱡᱟᱦᱟᱸᱭ ᱜᱮ, ᱢᱟᱢᱚ, ᱦᱟᱛᱚᱢ, ᱵᱟᱵᱟ, ᱟᱭᱳ, ᱡᱟᱦᱟᱸᱭ ᱜᱮ, ᱚᱱᱠᱟ ᱚᱠᱚᱭ ᱵᱚᱱ ᱡᱚᱦᱟᱨᱟᱭᱟ? ᱡᱟᱦᱟᱸᱭ ᱜᱮᱛᱚ ᱡᱚᱦᱟᱨᱟᱭᱟ᱾ ᱵᱟᱯᱮ ᱴᱷᱤᱠᱟᱹᱭᱮᱫᱼᱟ? ᱠᱩᱱᱟᱹᱢᱤ ᱪᱟᱸᱫᱚ᱾ ᱠᱩᱱᱟᱹᱢᱤ ᱪᱟᱸᱫᱚ᱾ ᱟᱹᱵᱤᱱ ᱢᱤᱫᱴᱤᱡ? ᱵᱟᱵᱟ ᱛᱟᱹᱠᱤᱱ, ᱵᱟᱵᱟ ᱟᱭᱳ᱾ ᱵᱟᱵᱟ ᱟᱭᱳ᱾ ᱢᱤᱫᱴᱤᱡ? ᱵᱟᱵᱟ ᱟᱭᱳ᱾ ᱵᱟᱵᱟ ᱟᱭᱳ᱾ ᱢᱤᱫᱴᱤᱡ? ᱵᱟᱵᱟ ᱟᱭᱳ᱾ ᱵᱟᱵᱟ ᱟᱭᱳ᱾ ᱟᱪᱪᱷᱟ, ᱵᱟᱵᱟ ᱟᱭᱳ, ᱱᱩᱠᱤᱱ ᱵᱤᱴᱤ ᱛᱟᱹᱠᱤᱱ ᱞᱟᱹᱭ ᱠᱮᱫᱼᱟ ᱵᱟᱵᱟ ᱟᱭᱳ᱾ ᱟᱨ ᱵᱤᱴᱤ ᱞᱟᱹᱭ ᱠᱮᱫᱼᱟ ᱠᱩᱱᱟᱹᱢᱤ ᱪᱟᱸᱫᱚ᱾ ᱟᱨ ᱚᱠᱚᱭ ᱯᱮ ᱵᱟᱲᱟᱭᱟ ᱯᱟᱹᱴᱷᱩᱣᱟᱹ ᱢᱟᱥᱮ ᱛᱤ ᱛᱩᱞ ᱯᱮ᱾ ᱩᱱᱠᱩ ᱢᱟᱲᱟᱝ ᱥᱮᱫ ᱪᱟᱞᱟᱜ ᱦᱩᱭᱩᱜᱼᱟ᱾ ᱟᱪᱪᱷᱟ ᱵᱟᱹᱵᱩ, ᱢᱟᱥᱮ ᱞᱟᱹᱭ ᱵᱤᱱ᱾ ᱢᱩᱞᱩᱜ ᱪᱟᱸᱫᱚ᱾ ᱢᱩᱞᱩᱜ ᱪᱟᱸᱫᱚ᱾ ᱢᱤᱫᱴᱮᱱ? ᱦᱳᱭ, ᱢᱩᱞᱩᱜ ᱪᱟᱸᱫᱚ ᱜᱮ᱾ ᱢᱩᱞᱩᱜ ᱪᱟᱸᱫᱚ ᱵᱚᱱ ᱡᱚᱦᱟᱨᱟᱭᱟ᱾ ᱦᱳᱭ, ᱢᱟᱱᱮ ᱟᱢᱵᱟᱵᱟᱹᱥᱭᱟᱹ ᱯᱚᱨᱮ ᱡᱟᱦᱟᱸᱭ ᱫᱩᱥᱨᱟᱹᱭ ᱨᱟᱠᱟᱵ ᱠᱚᱜᱼᱟ, ᱯᱩᱭᱞᱩ ᱨᱮ ᱨᱟᱠᱟᱵ ᱫᱚᱭ, ᱩᱱᱤ ᱜᱮᱵᱚᱱ ᱡᱚᱦᱟᱨᱟᱭᱟ᱾ ᱩᱱᱤ ᱜᱮᱵᱚᱱ ᱡᱚᱦᱟᱨᱟᱭᱟ᱾ ᱟᱪᱪᱷᱟ, ᱴᱷᱤᱠ, ᱟᱸᱡᱚᱢ ᱠᱮᱜᱼᱟ ᱯᱮ? ᱪᱮᱫ ᱠᱚ ᱞᱟᱹᱭ ᱠᱮᱜᱼᱟ? ᱢᱩᱞᱩᱜ ᱪᱟᱸᱫᱚ᱾ ᱢᱩᱞᱩᱜ ᱪᱟᱸᱫᱚ᱾ ᱛᱤᱱ ᱡᱚᱠᱷᱮᱡ ᱢᱩᱞᱩᱜᱚᱜᱼᱟ, ᱩᱱ ᱡᱚᱠᱷᱮᱡ ᱪᱮᱫ ᱵᱚᱱ ᱪᱤᱠᱟᱹᱭᱮᱭᱟ? ᱡᱚᱦᱟᱨᱟᱭᱟ᱾ ᱡᱚᱦᱟᱨᱟᱭᱟᱵᱚ᱾ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱫᱚ ᱢᱩᱞᱩᱜ ᱪᱟᱸᱫᱚ ᱜᱮ ᱦᱩᱭᱩᱜ ᱠᱟᱱᱟ᱾ ᱱᱚᱝᱠᱟ ᱚᱠᱚᱭ ᱫᱚ ᱢᱟᱨᱥᱟᱞ ᱫᱚ ᱯᱟᱸᱡᱟ ᱵᱚᱱᱟ ᱟᱨ ᱧᱩᱛ ᱨᱮᱫᱚ ᱵᱟᱹᱜᱤᱭᱟᱵᱚᱱᱟ? ᱩᱢᱩᱞ, ᱩᱢᱩᱞ, ᱩᱢᱩᱞ᱾ ᱟᱵᱚᱣᱟᱜ ᱩᱢᱩᱞ ᱜᱮ᱾ ᱩᱢᱩᱞ ᱜᱮ᱾ ᱦᱳᱭ᱾ ᱟᱪᱪᱷᱟ, ᱱᱩᱠᱩ ᱵᱤᱴᱤ ᱛᱟᱠᱚ ᱟᱹᱰᱤ ᱡᱚᱛᱷᱟᱛ ᱛᱮᱞᱟ ᱠᱚ ᱮᱢ ᱠᱮᱫᱟ᱾ ᱱᱚᱰᱮ ᱨᱟᱹᱥᱠᱟᱹ ᱱᱩᱱᱟᱹᱜ ᱵᱩᱡᱷᱟᱹᱜ ᱠᱟᱱᱟ ᱡᱮ ᱱᱚᱰᱮ ᱯᱟᱹᱴᱷᱩᱣᱟᱹ ᱡᱟᱦᱟᱸ ᱢᱮᱱᱟᱜ ᱠᱚᱣᱟ, ᱴᱷᱤᱠ ᱴᱷᱤᱠ ᱚᱱᱟ ᱠᱩᱠᱞᱤ ᱨᱮᱱᱟᱜ ᱛᱮᱞᱟ ᱠᱚ ᱮᱢ ᱫᱟᱲᱮᱭᱟᱜ ᱠᱟᱱᱟ᱾ ᱱᱚᱣᱟ ᱠᱷᱟᱹᱛᱤᱨ ᱜᱮ ᱟᱹᱰᱤ ᱜᱚᱨᱚᱵᱽ ᱦᱚᱸ ᱵᱩᱡᱷᱟᱹᱜᱼᱟ, ᱟᱹᱰᱤ ᱥᱟᱨᱦᱟᱣ ᱵᱩᱡᱷᱟᱹᱜᱼᱟ᱾ ᱴᱷᱤᱠ ᱜᱮᱭᱟ ᱵᱤᱴᱤ, ᱤᱧ ᱥᱟᱞᱟᱜ ᱢᱤᱫ ᱜᱷᱟᱹᱲᱤᱡ ᱚᱠᱛᱚ ᱯᱮ ᱮᱢ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱦᱤᱨᱞᱟᱹ ᱢᱟᱨᱟᱝ ᱵᱩᱨᱩ᱾ ᱢᱟᱨᱟᱝ ᱵᱩᱨᱩ ᱦᱤᱨᱞᱟᱹ᱾